ᱢᱮᱱᱟ? ᱮᱢᱟᱫᱮᱭᱟ ᱠᱚ ᱱᱤᱛᱚᱜ ᱮᱴᱟᱜ ᱞᱮᱠᱟᱭ ᱢᱮᱱᱮᱫ ᱡᱮ᱾ ᱪᱮᱫ ᱞᱮᱠᱟᱭ ᱞᱟᱹᱭᱫᱟ? ᱧᱟᱢ ᱮᱫᱟ ᱠᱚ ᱥᱮ ᱯᱚᱭᱥᱟ ᱚᱱᱟ ᱠᱚᱨᱮ? ᱦᱮᱸ, ᱦᱮᱸ, ᱦᱮᱸ᱾ ᱢᱮᱱᱫᱟ ᱚᱱᱟ ᱮᱠᱫᱚᱢ ᱟᱞᱚᱯᱮ ᱧᱟᱢᱟ, ᱟᱠᱚ ᱟᱞᱚ ᱠᱚ ᱧᱟᱢ, ᱢᱮᱱᱫᱟᱭ᱾ ᱛᱟ ᱟᱢ ᱠᱩᱲᱵᱤ ᱡᱟᱹᱛ ᱨᱮᱱ ᱡᱚᱛᱚ ᱵᱚᱱᱫ ᱠᱚᱢ ᱥᱮ, ᱦᱮᱸ ᱥᱮ ᱵᱟᱝ? ᱦᱮᱸ, ᱠᱩᱲᱵᱩ ᱡᱟᱹᱛ ᱨᱮᱱ ᱥᱚᱵ ᱵᱚᱱᱫ ᱠᱚᱢ᱾ ᱦᱮᱸ, ᱥᱚᱵ ᱵᱚᱱᱫ ᱠᱚᱢ᱾ ᱞᱟᱹᱭ ᱠᱚᱢᱮ, ᱪᱤᱠᱟ ᱯᱮ ᱯᱷᱚᱨᱚᱢ ᱯᱮ ᱯᱮᱨᱮᱡ ᱮᱫᱟ ᱚᱱᱟ ᱨᱮ? ᱦᱮᱸ᱾ ᱚᱱᱟ ᱫᱚ ᱢᱟᱹᱡᱷᱤᱭᱟᱜ ᱴᱟᱠᱟ ᱠᱟᱱᱟ, ᱦᱮᱸ? ᱦᱮᱸ᱾ ᱢᱟᱹᱡᱷᱤ ᱜᱮ ᱠᱷᱟᱹᱞᱤ ᱠᱚ ᱧᱟᱢ ᱟᱠᱚ, ᱠᱩᱲᱵᱤ ᱫᱚ ᱵᱟᱝ᱾ ᱦᱮᱸ᱾ ᱠᱩᱲᱵᱤ ᱟᱫᱟᱨ ᱠᱟᱥᱴ ᱨᱮᱱ ᱫᱚ ᱵᱚᱱᱫ ᱢᱮ᱾ ᱦᱮᱸ, ᱥᱚᱵ ᱵᱚᱱᱫ ᱠᱚᱢ᱾ ᱦᱮᱸ ᱥᱮ ᱵᱟᱝ? ᱦᱮᱸ᱾ ᱦᱮᱸ, ᱮᱠᱫᱚᱢ ᱥᱚᱡᱷᱮ ᱵᱚᱱᱫ᱾ ᱛᱚ ᱟᱯᱮ ᱥᱮᱫ ᱢᱮᱱᱫᱟᱹᱧ, ᱟᱯᱮ ᱥᱮᱫ ᱦᱮᱡ ᱞᱮᱱᱟᱭ ᱟᱹᱛᱩ ᱠᱚᱨᱮ? ᱵᱟᱭ ᱦᱮᱡ ᱠᱟᱱᱟ᱾ ᱵᱟᱭ ᱦᱮᱡ ᱠᱟᱱᱟ ᱚᱱᱟ ᱠᱚᱨᱮ, ᱦᱮᱸ? ᱵᱟᱞᱮ ᱡᱤᱛᱟᱹᱣ ᱠᱚᱜ ᱠᱮᱭᱟ, 10,000 ᱫᱚ ᱱᱚᱛᱮ ᱠᱩᱲᱵᱤ ᱜᱮᱠᱚ ᱮᱢ ᱜᱚᱫ ᱟᱫᱮᱭᱟ ᱥᱮ᱾ ᱛᱚ ᱵᱟᱲᱦᱟᱣ ᱜᱚᱫ ᱮᱱ ᱛᱟᱭᱟ 10,000 ᱵᱷᱳᱴ᱾ ᱛᱟᱦᱞᱮ ᱱᱩᱠᱩ ᱠᱩᱲᱵᱤ ᱠᱚ ᱥᱚᱵ ᱠᱚ ᱵᱟᱹᱲᱤᱡ ᱪᱟᱵᱟ ᱠᱮᱫᱟ᱾ ᱵᱟᱹᱲᱤᱡ ᱠᱮᱫᱟ, ᱠᱩᱲᱵᱤ ᱟᱠᱚ ᱨᱮᱱ ᱠᱟᱱᱟᱭ ᱥᱮ, ᱟᱠᱚᱣᱟᱜ ᱯᱟᱨᱴᱤ᱾ ᱟᱫᱚ ᱯᱟᱨᱴᱤ ᱫᱚ ᱴᱷᱤᱠ ᱜᱮᱭᱟ, ᱱᱤᱛᱚᱜ ᱢᱮᱛᱟ ᱠᱚ ᱠᱟᱱ ᱪᱮᱫ ᱟᱯᱮ ᱞᱟᱦᱟ ᱞᱟᱦᱟᱜ ᱠᱟᱱᱟ? ᱟᱞᱚᱯᱮ ᱞᱟᱦᱟ ᱞᱟᱦᱟᱜᱼᱟ᱾ ᱪᱮᱫ ᱞᱟᱹᱜᱤᱫ ᱞᱟᱦᱟᱜᱼᱟ? ᱠᱩᱲᱵᱤ ᱵᱟᱭ ᱞᱟᱦᱟᱜ ᱪᱟᱹᱦᱤ᱾ ᱵᱟᱝ, ᱚᱱᱟ ᱠᱟᱜᱚᱡᱽ ᱠᱚ ᱯᱮᱨᱮᱡ ᱮᱫᱟ, ᱟᱞᱚᱯᱮ ᱯᱮᱨᱮᱡᱟ, ᱵᱟᱹᱜᱤᱭᱟᱜ ᱯᱮ᱾ ᱟᱞᱚᱯᱮ ᱯᱮᱨᱮᱡᱟ, ᱮᱠᱚ ᱜᱮ ᱟᱞᱚᱯᱮ ᱯᱮᱨᱮᱡᱟ, ᱦᱮᱸ᱾ ᱦᱮᱸ, ᱰᱟᱭᱨᱮᱠᱴ ᱟᱯᱮ ᱫᱚ ᱟᱯᱮ ᱫᱚ ᱢᱟᱹᱡᱷᱤᱭᱟᱜ ᱴᱟᱠᱟ ᱫᱚ ᱪᱤᱠᱟᱹ ᱯᱮ ᱦᱟᱛᱟᱣ ᱮᱫᱟ, ᱦᱮᱸ ᱥᱮ ᱵᱟᱝ? ᱦᱮᱸ᱾ ᱦᱮᱸ, ᱢᱟᱹᱡᱷᱤᱭᱟᱜ ᱴᱟᱠᱟ ᱟᱞᱚᱯᱮ ᱦᱟᱛᱟᱣᱟ᱾ ᱟᱯᱮ ᱫᱚ ᱠᱩᱲᱵᱤᱭᱟᱜ ᱴᱟᱠᱟ, ᱠᱩᱲᱵᱤ ᱵᱟᱯᱮ ᱮᱢᱟᱭ ᱠᱟᱱ ᱴᱟᱠᱟ, ᱮᱢ ᱮᱢ ᱛᱮᱠᱚ ᱡᱤᱛᱟᱹᱣ ᱠᱟᱫᱮᱭᱟ᱾ ᱟᱨ ᱜᱟᱪᱷᱮᱫ ᱜᱟᱪᱷᱮᱫ ᱛᱮ ᱯᱩᱨᱟᱹ ᱠᱚ ᱜᱟᱪᱷᱮᱫ ᱟᱠᱟᱫ ᱛᱟᱦᱮᱱᱟ᱾ ᱦᱮᱸ᱾ ᱦᱮᱸ, ᱜᱚᱴᱟ ᱴᱟᱺᱰᱤ ᱢᱚᱱᱫᱤᱨ ᱨᱮ, ᱪᱮᱫ ᱠᱚᱨᱮ ᱫᱚᱢᱮ ᱢᱚᱥᱡᱤᱫ ᱨᱮ, ᱥᱟᱱᱟᱢᱟᱜ ᱨᱮ᱾ ᱦᱮᱸ, ᱡᱟᱭᱨᱟᱢ ᱢᱟᱦᱟᱛᱚ ᱡᱤᱛᱟᱹ, ᱡᱟᱭᱨᱟᱢ ᱢᱟᱦᱟᱛᱚ ᱡᱤᱛᱟᱹ, ᱵᱩᱡᱷᱟᱹᱣ? ᱦᱮᱸ, ᱡᱤᱛᱟᱹ ᱢᱟ ᱡᱤᱛᱟᱹᱣ ᱮᱱ ᱜᱮᱭᱟ᱾ ᱱᱤᱛᱚᱜ ᱚᱸᱰᱮ ᱮᱴᱟᱜ ᱜᱮ ᱢᱮᱱᱫᱟᱭ ᱛᱚ, ᱩᱱᱤ ᱢᱮᱱᱫᱟᱭ ᱱᱚᱣᱟ ᱵᱚᱱᱫᱚᱜ ᱪᱟᱹᱦᱤ᱾ ᱟᱪᱪᱷᱟ, ᱢᱮᱱ ᱠᱮᱭᱟ ᱥᱮ, ᱥᱠᱩᱞ ᱜᱤᱫᱟᱹᱨ ᱠᱚ ᱡᱟᱦᱟᱸ ᱠᱚ, ᱩᱱᱠᱩ ᱦᱚᱸᱠᱚ ᱧᱟᱢ ᱮᱫᱟ, 18 ᱵᱟᱞᱟ, ᱩᱱᱠᱩ ᱦᱚᱸ ᱪᱮᱫ ᱚᱱᱟ ᱯᱚᱭᱥᱟ ᱠᱚ ᱧᱟᱢᱮᱫ᱾ ᱦᱮᱸ, ᱦᱮᱸ, 18 ᱥᱟᱞ ᱠᱷᱚᱱ ᱚᱱᱛᱮ ᱨᱮᱱ ᱫᱚ᱾ ᱦᱮᱸ, ᱛᱚ ᱩᱱᱠᱩᱭ ᱢᱮᱱᱫᱟ, ᱱᱩᱠᱩ ᱟᱢ ᱱᱩᱠᱩ ᱮᱢᱟ ᱠᱚ ᱠᱟᱱᱟᱢ, ᱱᱩᱠᱩ ᱜᱤᱫᱟᱹᱨ ᱥᱟᱞᱟᱜ ᱟᱢ ᱠᱷᱮᱞ ᱮᱫᱟᱢ ᱟᱢ, ᱯᱚᱭᱥᱟ ᱱᱩᱠᱩᱣᱟᱜ ᱵᱟᱠᱚ ᱯᱟᱲᱦᱟᱜᱼᱟ ᱟᱜᱮ ᱫᱚ, ᱢᱟᱱᱮ ᱪᱮᱫ ᱞᱮᱠᱟ ᱪᱚ ᱚᱱᱠᱟ ᱜᱮ ᱢᱮᱱᱮᱫᱼᱟ᱾ ᱪᱤᱠᱟᱹᱛᱮ ᱵᱟᱭ ᱯᱟᱲᱦᱟᱜᱼᱟ? ᱠᱚ ᱵᱟᱲᱟᱭ, ᱚᱱᱟ ᱜᱮ ᱞᱟᱹᱭᱮᱫᱼᱟ ᱩᱱᱤ᱾ ᱠᱚᱞᱚᱢ ᱠᱚᱯᱤ ᱨᱮᱱᱟᱜ ᱯᱚᱭᱥᱟ ᱵᱟᱝ, ᱠᱤᱥᱤ ᱛᱟᱨᱟ ᱚᱵᱷᱤᱵᱷᱟᱵᱚᱠ ᱵᱟᱝ ᱠᱚ ᱡᱚᱜᱟᱲ ᱫᱟᱲᱮᱭᱟᱜ ᱠᱟᱱᱟ᱾ ᱦᱮᱸ᱾ ᱢᱮᱱᱠᱷᱟᱱ ᱚᱱᱟ ᱯᱚᱭᱥᱟ ᱩᱱᱠᱩ ᱚᱱᱟᱛᱮ ᱠᱚᱞᱚᱢ ᱠᱚᱯᱤ ᱠᱚ ᱦᱟᱛᱟᱣ ᱟᱠᱚ, ᱦᱮᱸ? ᱦᱮᱸ, ᱥᱟᱹᱦᱤ ᱵᱟᱛ ᱠᱟᱱᱟ᱾ ᱟᱨ ᱩᱱᱤ ᱫᱚ, ᱦᱮᱸ, ᱦᱮᱸ᱾ ᱪᱤᱠᱟᱹᱛᱮ ᱟᱢ ᱫᱚᱢ ᱢᱮᱱᱟ ᱵᱟᱭ ᱯᱷᱟᱭᱫᱟ ᱵᱟᱹᱱᱩᱜᱼᱟ, ᱯᱷᱟᱭᱫᱟ? ᱦᱮᱸ᱾ ᱟᱨ? ᱦᱮᱸ᱾ ᱵᱚᱦᱩᱛ ᱠᱩᱪ ᱢᱮᱱᱟᱜᱼᱟ᱾ ᱦᱮᱸ, ᱪᱤᱠᱟᱹ ᱫᱚ ᱵᱟᱝ᱾ ᱪᱮᱫ? ᱵᱟᱝ ᱪᱟᱞᱛᱮ ᱛᱮᱜᱮ ᱛᱚ ᱯᱚᱭᱥᱟ ᱵᱟᱝ ᱠᱩᱲᱟᱹᱜ ᱠᱟᱱ ᱛᱮ᱾ ᱦᱮᱸ, ᱵᱟᱝ ᱠᱩᱲᱟᱹᱜ ᱠᱟᱱ ᱛᱟᱠᱚᱣᱟ, ᱚᱱᱟᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱦᱮᱸ, ᱟᱫᱷᱟ ᱨᱮᱜᱮ ᱠᱚ ᱯᱟᱲᱦᱟᱜ ᱠᱟᱱᱟ ᱟᱨ ᱠᱚ ᱠᱟᱹᱢᱤ ᱠᱚ ᱪᱟᱞᱟᱜ ᱠᱟᱱᱟ ᱵᱟᱦᱨᱮ ᱥᱟᱭᱤᱰ, ᱚᱲᱟᱜ ᱠᱚᱨᱮ ᱜᱮ ᱡᱟᱦᱟᱸ ᱠᱚ ᱠᱟᱹᱢᱤᱭᱮᱫᱟ᱾ ᱦᱮᱸ᱾ ᱛᱚ ᱚᱱᱟ ᱠᱚ ᱱᱩᱭ ᱫᱤᱠᱩ ᱫᱚ ᱵᱟᱭ ᱠᱩᱥᱤᱭᱟᱜ ᱠᱟᱱᱟ ᱪᱮᱞᱮ, ᱵᱟᱭ, ᱩᱱᱤ ᱫᱚ ᱢᱮᱱᱫᱟ, ᱩᱱᱤ ᱫᱚ ᱢᱮᱱᱫᱟ ᱞᱟᱦᱟ ᱵᱟᱝ ᱦᱩᱭᱩᱜᱼᱟ ᱠᱚ, ᱤᱱᱟᱹᱠᱷᱟᱱ ᱟᱢ ᱯᱟᱵᱽᱞᱤᱠ ᱡᱮᱥᱮ ᱟᱠᱚ ᱠᱮᱴᱮᱜᱚᱨᱤ ᱨᱮᱱ ᱫᱚ ᱵᱟᱝ ᱥᱮ, ᱟᱵᱚ ᱠᱮᱴᱮᱜᱚᱨᱤ ᱨᱮᱱ ᱡᱟᱫᱟ ᱫᱤᱠᱠᱟᱛ ᱦᱮᱱᱟᱜ ᱛᱟᱠᱚᱣᱟ ᱥᱮ᱾ ᱦᱮᱸ, ᱟᱠᱚᱣᱟᱜ ᱤᱭᱟᱹ ᱨᱮᱱ ᱫᱚ ᱵᱟᱹᱱᱩᱜ ᱠᱚᱣᱟ ᱫᱤᱠᱠᱟᱛ ᱫᱚ, ᱵᱟᱦ᱾ ᱦᱮᱸ ᱥᱮ ᱵᱟᱝ? ᱦᱮᱸ᱾ ᱫᱤᱠᱠᱟᱛ ᱢᱮᱱᱟᱜᱼᱟ ᱟᱵᱚᱣᱟᱜ ᱤᱭᱟᱹ ᱨᱮᱱ᱾ ᱦᱮᱸ, ᱮ ᱠᱟᱹᱴᱤᱡ, ᱱᱚᱣᱟ ᱴᱷᱮᱱ ᱱᱚᱣᱟ ᱢᱟᱜ ᱤᱭᱟᱹ ᱢᱮ, ᱮᱥᱮᱫ ᱢᱮ᱾ ᱮᱥᱮᱫ ᱢᱮ, ᱚᱱᱛᱮ ᱠᱷᱚᱱ ᱠᱚ ᱦᱤᱡᱩᱜ ᱠᱟᱱᱟ ᱠᱚ᱾ ᱮᱥᱮᱫ ᱠᱟᱜ ᱢᱮ, ᱱᱚᱣᱟ ᱢᱟᱜ ᱛᱮ ᱮᱥᱮᱫ ᱠᱟᱜ ᱢᱮ᱾ ᱦᱟᱸᱰᱮ ᱱᱟᱛᱮ ᱮᱥᱮᱫ ᱠᱟᱜ ᱢᱮ᱾ ᱩᱱᱤ ᱫᱚ ᱢᱮᱱ ᱪᱟᱹᱦᱤ ᱥᱮ, ᱩᱱᱤ ᱵᱟᱞᱮ ᱥᱠᱩᱞ ᱵᱟᱞᱟ ᱵᱟᱝ ᱠᱚ ᱧᱟᱢᱟ ᱟᱞᱟᱜᱽ ᱢᱟ, ᱛᱚᱵᱮ ᱪᱤᱠᱟᱹ ᱛᱮᱠᱚ ᱯᱟᱲᱦᱟᱣ ᱫᱟᱲᱮᱭᱟᱜᱼᱟ? ᱯᱟᱲᱦᱟᱣ ᱦᱚᱸᱛᱚ ᱩᱱᱤ ᱫᱚ ᱤᱭᱟᱹ ᱠᱟᱱᱟ᱾ ᱟᱨᱮ, ᱥᱴᱩᱰᱮᱱᱴ ᱠᱚ ᱧᱟᱢᱮᱫ ᱠᱷᱟᱡ ᱪᱮᱫ ᱫᱤᱠᱠᱟᱛ ᱦᱮᱱᱟᱜᱼᱟ? ᱦᱮᱸ, ᱚᱱᱟᱨᱮ ᱩᱱᱤ ᱫᱤᱠᱠᱟᱛ ᱵᱩᱡᱷᱟᱹᱣ ᱮᱫᱟ᱾ ᱟᱨᱮ, ᱯᱟᱲᱦᱟᱜ ᱟᱠᱚ, ᱟᱭᱳ ᱵᱟᱵᱟ ᱵᱟᱠᱚ ᱤᱭᱟᱹ ᱡᱩᱴᱟᱹᱣ ᱫᱟᱲᱮᱭᱟᱜ ᱠᱟᱱᱟ, ᱩᱱᱠᱩ ᱠᱚ ᱦᱮᱞᱯ, ᱟᱠᱚᱣᱟᱜ ᱯᱚᱭᱥᱟ ᱛᱮ ᱦᱮᱞᱯ ᱦᱩᱭᱩᱜᱼᱟ, ᱨᱟᱡᱽ ᱥᱚᱨᱠᱟᱨᱮ ᱦᱮᱞᱯ ᱮᱫ ᱠᱚᱣᱟ᱾ ᱦᱮᱸ, ᱦᱮᱸ᱾ ᱟᱢ ᱫᱚ ᱪᱮᱫ ᱦᱟᱹᱥᱩᱭᱮᱫ ᱢᱮᱭᱟ? ᱦᱮᱸ, ᱚᱱᱟ ᱜᱮᱛᱚ ᱫᱤᱠᱠᱟᱛ ᱩᱱᱤᱭᱟᱜ᱾ ᱦᱮᱸ? ᱢᱮᱱᱫᱟᱭ ᱱᱩᱠᱩ ᱤᱭᱟᱹ ᱠᱚ ᱧᱟᱢ ᱮᱫᱟ, ᱢᱟᱭᱟ ᱥᱚᱢᱟᱱ ᱩᱱᱠᱩ ᱥᱴᱩᱰᱮᱱᱴ ᱠᱚ ᱟᱞᱟᱣᱟ ᱫᱚᱥᱟᱨ ᱛᱮ ᱩᱱᱠᱩ ᱫᱚ ᱴᱷᱤᱠ ᱜᱮᱭᱟ, ᱚᱱᱟ ᱫᱚ ᱥᱟᱯᱳᱨᱴ ᱮᱫ ᱠᱚ ᱜᱮᱭᱟ, ᱱᱩᱠᱩ ᱥᱴᱩᱰᱮᱱᱴ ᱨᱮ ᱯᱷᱤᱨ ᱵᱤᱨᱳᱫᱷ ᱮᱫ ᱠᱚᱣᱟ᱾ ᱟᱨ ᱥᱴᱩᱰᱮᱱᱴ ᱫᱚ ᱚᱠᱟ ᱨᱮᱠᱚ ᱧᱟᱢᱟ? ᱦᱮᱸ? ᱟᱨ ᱥᱴᱩᱰᱮᱱᱴ ᱠᱚ ᱧᱟᱢ ᱮᱫᱟ ᱢᱮᱱᱠᱷᱟᱱ ᱱᱟᱯᱟᱭ ᱦᱩᱭᱩᱜ ᱠᱟᱱᱟ ᱥᱮ? ᱪᱤᱠᱟᱹᱛᱮ ᱵᱟᱝ ᱵᱮᱥ ᱦᱩᱭᱩᱜ ᱠᱟᱱᱟ ᱛᱚ, ᱟᱨ ᱱᱩᱭ ᱚᱱᱟ ᱵᱟᱭ ᱠᱩᱥᱤᱭᱟᱜ ᱠᱟᱱᱟ᱾ ᱦᱮᱸ? ᱤᱱᱠᱟᱹ ᱫᱚ ᱛᱷᱚᱲᱟ ᱦᱩᱭᱩᱜ ᱠᱟᱱᱟ ᱥᱮ? ᱧᱟᱢ ᱮᱫᱟ ᱠᱚ, ᱟᱞᱮ ᱨᱮᱸᱜᱮᱡ ᱦᱚᱲ, ᱟᱯᱮ ᱟᱞᱚᱯᱮ ᱧᱟᱢᱟ᱾ ᱦᱮᱸ᱾ ᱦᱮᱸ, ᱟᱞᱮ ᱥᱟᱱᱛᱟᱲ ᱫᱚᱞᱮ ᱦᱟᱛᱟᱣ ᱜᱮᱭᱟᱞᱮ᱾ ᱦᱮᱸ᱾ ᱦᱮᱸ᱾ ᱦᱮᱸ ᱥᱮ? ᱟᱯᱮ ᱫᱚ ᱟᱞᱚᱯᱮ ᱦᱟᱛᱟᱣ ᱥᱮ, ᱟᱯᱮ ᱡᱟᱛᱨᱟ ᱞᱟᱹᱭ ᱠᱚ ᱢᱮ, ᱡᱟᱛᱨᱟ ᱠᱚ ᱦᱟᱛᱟᱣ ᱠᱟᱜ᱾ ᱚᱱᱟ ᱡᱚᱛᱚ ᱠᱚ ᱣᱟᱯᱟᱥ ᱢᱟ᱾ ᱦᱮᱸ, ᱟᱨ ᱚᱱᱟ ᱠᱷᱚᱱ ᱵᱤᱭᱟᱡᱽ, ᱦᱮᱸ, ᱵᱤᱭᱟᱡᱽ ᱥᱟᱦᱤᱛ ᱣᱟᱯᱟᱥ ᱪᱟᱹᱦᱤ᱾ ᱦᱮᱸ, ᱮᱠᱫᱚᱢ ᱥᱚᱵ ᱨᱤᱴᱟᱨᱱ ᱦᱳᱱᱟ ᱪᱟᱦᱤᱭᱮ᱾ ᱦᱮᱸ᱾ ᱟᱢᱟᱜ ᱡᱟᱹᱛ ᱨᱮᱱ ᱡᱤᱛᱱᱟ ᱜᱮᱠᱚ ᱦᱟᱛᱟᱣ ᱟᱠᱟᱫ, ᱩᱱᱠᱩ ᱥᱚᱵ ᱢᱮᱛᱟ ᱠᱚᱢᱮ ᱨᱤᱴᱟᱨᱱ᱾ ᱦᱮᱸ, ᱥᱟᱱᱟᱢ ᱨᱤᱴᱟᱨᱱ ᱯᱮ᱾ ᱛᱚᱵ ᱴᱷᱤᱠᱚᱜᱼᱟ᱾ ᱩᱥᱠᱮ ᱵᱟᱫ ᱟᱢ ᱧᱮᱞ ᱢᱮ ᱦᱟᱸᱜ ᱪᱮᱫ ᱮᱢ ᱪᱤᱠᱟᱹᱭᱮᱫᱟ᱾ ᱦᱚᱞᱟ ᱢᱟᱦᱫᱮᱨ ᱨᱚᱲ ᱛᱟᱦᱮᱸ ᱞᱮᱱ ᱛᱟᱠᱚᱣᱟ ᱥᱮ ᱚᱸᱰᱮ ᱤᱭᱟᱹ ᱨᱮ ᱵᱷᱤᱛᱨᱤ ᱨᱮ, ᱛᱚ ᱚᱸᱰᱮ ᱚᱱᱟ ᱠᱚ ᱫᱚᱢᱮ ᱨᱚᱲ ᱠᱮᱜᱼᱟ ᱯᱩᱨᱟᱹ᱾ ᱦᱮᱸ, ᱦᱮᱸ, ᱦᱮᱸ᱾ ᱟᱸᱡᱚᱢ ᱟᱠᱟᱫ ᱜᱮᱭᱟᱢ ᱛᱚ? ᱦᱮᱸ? ᱟᱸᱡᱚᱢ ᱟᱠᱟᱫ ᱛᱟᱭ ᱜᱮᱭᱟᱢ? ᱵᱷᱤᱰᱤᱭᱳ ᱨᱮ? ᱦᱮᱸ? ᱵᱤᱫᱷᱟᱱ ᱥᱚᱵᱷᱟ ᱨᱮ ᱨᱚᱲ ᱟᱠᱟᱫ ᱵᱟᱝ? ᱦᱮᱸ, ᱵᱷᱤᱛᱤᱨ ᱨᱮᱜᱮ ᱨᱚᱲ ᱟᱠᱟᱫᱟ᱾ ᱵᱷᱤᱛᱨᱤ ᱨᱮᱜᱮ? ᱦᱮᱸ, ᱵᱟᱦᱨᱮ ᱨᱮ ᱛᱷᱚᱲᱤ᱾ ᱟᱪᱪᱷᱟ᱾ ᱚ᱾ ᱵᱷᱤᱛᱨᱤ ᱨᱮᱜᱮ ᱨᱚᱲ ᱟᱠᱟᱫᱟ ᱚᱱᱟ ᱫᱚ᱾ ᱟᱪᱪᱷᱟ, ᱟᱪᱪᱷᱟ, ᱱᱤᱭᱟᱹ ᱫᱷᱟᱣ ᱜᱮ? ᱦᱮᱸ᱾ ᱠᱷᱟᱹᱞᱤ ᱨᱚᱲ ᱵᱷᱳᱨ ᱜᱮ ᱨᱚᱲᱟ, ᱪᱮᱫ ᱭᱳᱡᱽᱱᱟ ᱦᱚᱸ ᱵᱟᱠᱚ ᱮᱢᱟᱣᱟᱭᱟ ᱩᱱᱤ ᱵᱤᱵᱷᱟᱜᱽ ᱨᱮ᱾ ᱦᱮᱸ, ᱥᱟᱹᱦᱤ ᱵᱟᱛ ᱠᱟᱱ ᱜᱮᱭᱟ, ᱚᱱᱠᱟ ᱫᱚ ᱪᱤᱠᱟᱹᱛᱮ ᱧᱟᱢᱟ? ᱪᱮᱫ ᱦᱚᱸ ᱵᱟᱭ ᱧᱟᱢᱟ ᱛᱚ᱾ ᱪᱮᱫ ᱦᱚᱸ ᱵᱟᱭ ᱧᱟᱢᱟ᱾ ᱟᱞᱮ 5 ᱥᱟᱞ ᱞᱟᱹᱜᱤᱫ ᱟᱞᱮ ᱵᱤᱫᱷᱟᱱ ᱥᱚᱵᱷᱟ ᱠᱷᱮᱛᱨᱮ ᱡᱮ ᱦᱮᱱᱟᱜ ᱥᱮ᱾ ᱦᱮᱸ᱾ 5 ᱥᱟᱞ ᱫᱷᱟᱹᱨᱤᱡ ᱟᱞᱮ ᱛᱟᱭᱚᱢ ᱮᱱᱟᱞᱮ᱾ ᱪᱤᱠᱟᱹᱛᱮ ᱵᱟᱝ, ᱮᱠᱫᱚᱢ ᱪᱮᱫ ᱦᱚᱸ ᱵᱟᱯᱮ ᱢᱮᱱ ᱫᱟᱲᱮᱭᱟᱜᱼᱟ, ᱚᱠᱚᱭ ᱦᱚᱸ ᱪᱮᱫ ᱵᱟᱯᱮ ᱢᱮᱱ ᱫᱟᱲᱮᱭᱟᱭᱟ᱾ ᱦᱮᱸ, ᱟᱞᱮ ᱢᱟ ᱠᱚ ᱢᱮᱛᱟᱜ ᱞᱮ, ᱟᱯᱮᱭᱟᱜ ᱢᱟ 90,000 ᱢᱟ ᱟᱯᱮᱭᱟᱜ ᱵᱷᱳᱴ ᱢᱟ ᱥᱟᱱᱟᱢ ᱥᱟᱱᱛᱟᱲᱟᱜ ᱢᱟ ᱪᱟᱞᱟᱣ ᱟᱠᱟᱱ ᱛᱟᱯᱮ ᱵᱮᱵᱤ ᱫᱮᱵᱤ ᱨᱮᱜᱮ᱾ ᱦᱮᱸ᱾ ᱪᱮᱫ ᱨᱮ ᱢᱮᱱᱟᱜ ᱛᱮ? ᱚᱠᱟᱨᱮ, ᱚᱠᱟᱨᱮ, ᱚᱠᱟᱨᱮ ᱤᱧ ᱫᱚᱯᱮ ᱮᱢ ᱠᱟᱫᱤᱧᱟ, ᱚᱱᱠᱟᱭ ᱢᱮᱱ ᱫᱟ ᱥᱮ? ᱚᱱᱠᱟᱭ ᱢᱮᱱᱮᱫᱼᱟ ᱚᱸᱰᱮ? ᱦᱮᱸ, ᱦᱮᱸ᱾ ᱵᱩᱡᱷᱟᱹᱣ? ᱦᱮᱸ ᱛᱚ, ᱟᱞᱮᱭᱟᱜ ᱡᱟᱦᱟᱸ ᱛᱤᱱᱟᱹᱜ ᱠᱟᱱ ᱛᱟᱞᱮᱭᱟ, ᱟᱞᱮᱭᱟᱜ ᱱᱚᱛᱮ ᱮᱠᱚ ᱟᱞᱚᱢ ᱦᱤᱡᱩᱜᱼᱟ, ᱟᱞᱮ ᱱᱚᱛᱮᱭᱟᱜ ᱡᱮᱛᱱᱟ ᱜᱮ ᱟᱞᱮ ᱥᱚᱨᱠᱟᱨᱮ ᱮᱢᱟ ᱞᱮᱭᱟ, ᱚᱱᱟ ᱟᱞᱮ ᱞᱮ ᱦᱟᱛᱟᱣᱟ ᱱᱚᱛᱮ᱾ ᱟᱢ ᱱᱚᱛᱮ ᱟᱞᱮ ᱞᱮ ᱡᱮᱞᱮᱠᱟᱭ ᱠᱟᱱᱟ᱾ ᱟᱢ ᱱᱚᱛᱮ ᱟᱞᱚᱢ ᱛᱟᱲᱟᱢ ᱯᱟᱨᱚᱢᱟ, ᱟᱢ ᱚᱱᱛᱮ ᱜᱮ ᱛᱟᱦᱮᱱ ᱢᱮ, ᱡᱟᱦᱟᱸ ᱛᱤᱱᱟᱹᱜ ᱟᱢ ᱫᱚᱦᱚ ᱥᱟᱱᱟᱭᱮᱫ ᱢᱮᱭᱟ, ᱤᱱᱟᱹᱜ ᱜᱮ ᱛᱟᱦᱮᱱ ᱢᱮ᱾ ᱦᱮᱸ᱾ ᱯᱟᱨᱚᱢ ᱠᱟᱱᱟ ᱢᱮᱱᱠᱷᱟᱱ ᱫᱚ ᱟᱢ ᱫᱚ ᱵᱮᱥ ᱠᱟᱛᱮ ᱫᱚ ᱵᱟᱢ ᱨᱩᱣᱟᱹᱲᱟ᱾ ᱦᱮᱸ᱾ ᱟᱫᱚ ᱵᱟᱝᱠᱷᱟᱱ ᱪᱮᱫ? ᱦᱤᱡᱩᱜᱼᱟ ᱥᱮ, ᱚᱱᱟ ᱠᱚᱨᱮ ᱰᱟᱭᱨᱮᱠᱴ ᱮᱥᱮ ᱜᱮᱯᱮ᱾ ᱦᱮᱸ, ᱚᱱᱟ ᱛᱮᱜᱮ ᱵᱚᱲᱮ ᱞᱮ ᱮᱫᱽᱨᱮᱭᱟᱭ ᱠᱟᱱᱟ ᱮᱫᱽᱨᱮ ᱫᱚ᱾ ᱮᱫᱽᱨᱮ ᱵᱟᱝᱠᱷᱟᱱ ᱪᱮᱫ ᱩᱱᱤ? ᱟᱨᱮ, ᱥᱴᱩᱰᱮᱱᱴ ᱠᱚ ᱧᱟᱢᱮᱫ ᱠᱷᱟᱡ ᱫᱚ ᱪᱮᱫ ᱫᱤᱠᱠᱟᱛ? ᱟᱢ ᱫᱚ ᱟᱢᱟᱜ ᱴᱟᱠᱟ ᱜᱮ ᱧᱟᱢ ᱫᱟ ᱥᱮ, ᱦᱮᱸ? ᱦᱮᱸ, ᱟᱢ ᱮᱢᱟ ᱠᱚ ᱠᱟᱱᱟᱢ ᱥᱮ ᱵᱚᱠᱟ ᱪᱳᱫᱟ᱾ ᱦᱮᱸ, ᱵᱤᱡᱮᱯᱤ ᱥᱟᱥᱚᱱ ᱠᱟᱞ ᱨᱮ ᱛᱟᱦᱞᱮ ᱠᱚ ᱴᱟᱠᱟ ᱵᱟᱠᱚ ᱧᱟᱢᱮᱫ ᱛᱟᱦᱮᱸᱫ, 1 ᱴᱟᱠᱟ ᱦᱚᱸ ᱵᱟᱝ᱾ ᱦᱮᱸ, ᱟᱨ ᱪᱮᱫ ᱦᱚᱸ ᱵᱟᱝ ᱞᱟᱵᱷ᱾ ᱟᱨ ᱧᱮᱞ ᱠᱚᱢ, ᱵᱟᱦᱨᱮ ᱠᱚ ᱪᱟᱞᱟᱜ ᱠᱟᱱᱟ ᱥᱮ ᱵᱟᱝ, ᱪᱮᱫ ᱞᱮᱠᱟ ᱠᱚ ᱪᱟᱞᱟᱜ ᱠᱟᱱᱟ ᱠᱟᱹᱢᱤ? ᱚᱱᱟ ᱠᱚᱫᱚ ᱩᱱᱤ ᱠᱚᱫᱚ ᱴᱷᱤᱠ ᱜᱮ ᱠᱩᱥᱤᱭᱟᱜ ᱠᱟᱱ ᱜᱮᱭᱟᱭ, ᱴᱷᱤᱠ ᱜᱮ ᱱᱚᱝᱠᱟ ᱜᱮ ᱠᱟᱹᱢᱤ ᱦᱚᱪᱚ ᱠᱚ᱾ ᱩᱱᱤᱜᱮ ᱦᱚᱲ ᱫᱚᱭ ᱜᱚᱡᱮᱫ ᱠᱚᱣᱟ᱾ ᱥᱟᱹᱦᱤ ᱵᱟᱛ ᱠᱟᱱ ᱜᱮᱭᱟ᱾ ᱦᱮᱸ ᱥᱮ ᱵᱟᱝ? ᱦᱮᱸ᱾ ᱱᱤᱛᱚᱜ ᱤᱱᱟᱹᱜ ᱠᱚ ᱜᱚᱡᱚᱜ ᱠᱟᱱᱟ ᱠᱚ ᱵᱟᱦᱨᱮ ᱨᱮ, ᱛᱚ ᱚᱠᱚᱭ ᱜᱚᱡᱮᱫ ᱠᱚᱣᱟ? ᱩᱱᱤ ᱜᱮ ᱜᱚᱡᱮᱫ ᱠᱚᱣᱟᱭ᱾ ᱩᱱᱤ ᱵᱟᱠᱷᱟᱡ᱾ ᱦᱮᱸ? ᱦᱮᱸ᱾ ᱟᱨ ᱱᱚᱰᱮ ᱦᱤᱛ ᱨᱮ ᱠᱷᱟᱡ ᱫᱚ ᱱᱚᱰᱮ ᱞᱟᱹᱭ ᱢᱮᱥᱮ, ᱟᱨᱚ ᱯᱷᱨᱤ ᱠᱚ ᱧᱟᱢᱟ ᱦᱚᱲ ᱢᱮᱱᱠᱷᱟᱱ ᱟᱨᱚ ᱵᱮᱥ᱾ ᱦᱮᱸ? ᱪᱮᱫ? ᱦᱮᱸ᱾ ᱟᱨ ᱱᱚᱣᱟ ᱪᱮᱫ ᱠᱚ ᱢᱮᱱᱮᱫᱼᱟ, ᱢᱤᱫᱴᱮᱱ ᱩᱱᱤ ᱟᱵᱚᱨᱮᱱ ᱪᱤᱞᱤ ᱠᱚ ᱢᱮᱛᱟᱭᱟ, ᱦᱮᱢᱞᱟᱞ ᱢᱩᱨᱢᱩ ᱢᱤᱫᱴᱮᱱ ᱥᱤᱪᱪᱷᱟ ᱢᱚᱱᱛᱨᱤ ᱱᱟᱭᱟ ᱠᱟᱨᱛᱮ ᱵᱮᱱᱟᱣ ᱟᱠᱟᱱᱟ᱾ ᱦᱮᱸ᱾ ᱩᱱᱤ ᱢᱮᱱᱫᱟᱭ ᱱᱚᱣᱟ ᱡᱷᱟᱲᱠᱷᱚᱸᱰ ᱨᱮ ᱨᱟᱥᱴᱨᱤᱭᱚ ᱵᱷᱟᱥᱟ ᱞᱮᱠᱟᱛᱮ ᱥᱟᱱᱛᱟᱞᱤ ᱵᱟᱝ ᱦᱩᱭᱩᱜ ᱪᱟᱹᱦᱤ ᱢᱮᱱᱮᱫᱼᱟ᱾ ᱟᱨ? ᱵᱟᱝ, ᱨᱟᱥᱴᱨᱤᱭᱚ ᱵᱷᱟᱥᱟ ᱥᱟᱱᱛᱟᱞᱤ ᱵᱟᱝ ᱦᱩᱭᱩᱜ ᱪᱟᱹᱦᱤ ᱢᱮᱱᱮᱫᱼᱟ᱾ ᱚᱠᱚᱭᱴᱟᱜ ᱠᱟᱱᱟᱭ? ᱩᱱᱤ ᱦᱮᱢᱞᱟᱞ, ᱪᱤᱞᱤ ᱦᱮᱢᱞᱟᱞ ᱫᱚ ᱵᱟᱝ ᱠᱟᱱᱟᱭ, ᱮᱴᱟᱜ ᱩᱱᱤ ᱫᱚ, ᱤᱱᱟᱹ ᱫᱚ ᱢᱚᱱᱛᱨᱤ ᱫᱚ ᱵᱟᱝ ᱠᱟᱱᱟᱭ ᱦᱮᱢᱞᱟᱞ ᱫᱚ᱾ ᱡᱟᱦᱟᱸᱴᱟᱜ ᱡᱮ ᱥᱤᱠᱪᱷᱟ ᱢᱚᱱᱛᱨᱤ ᱵᱮᱱᱟᱣ ᱠᱟᱱᱟ ᱱᱤᱛᱚᱜ, ᱪᱤᱞᱤ ᱧᱩᱛᱩᱢ ᱩᱱᱤᱭᱟᱜ? ᱨᱟᱢᱫᱟᱥ ᱥᱚᱨᱮᱱ᱾ ᱦᱮᱸ, ᱵᱟᱥ, ᱵᱟᱥ, ᱩᱱᱤ ᱢᱮᱱᱫᱟᱭ ᱪᱮ ᱠᱤ 14 ᱜᱚᱴᱮᱱ ᱱᱚᱣᱟ 24ᱴᱟ ᱡᱮᱞᱟ ᱨᱮ 24ᱴᱟ ᱚᱱᱠᱟ ᱵᱷᱟᱥᱟ ᱢᱮᱱᱟᱜᱼᱟ, ᱡᱟᱦᱟᱸᱴᱟᱜ ᱟᱯᱱᱟ ᱢᱮᱱᱟᱜ ᱛᱟᱠᱚᱣᱟ ᱚᱱᱟ ᱫᱚ ᱵᱟᱝ ᱦᱩᱭᱩᱜ ᱫᱚᱨᱠᱟᱨ᱾ ᱩᱱᱤ ᱢᱮᱱᱫᱟ ᱵᱟᱨ ᱴᱷᱮᱡ ᱜᱮ ᱦᱚᱲ ᱢᱮᱱᱟᱜ ᱠᱚᱣᱟ᱾ ᱵᱟᱨ ᱴᱷᱮᱡ ᱜᱮ? ᱦᱮᱸ, ᱢᱮᱱᱫᱟ ᱠᱷᱟᱹᱞᱤ ᱥᱟᱱᱛᱟᱲ ᱯᱚᱨᱜᱟᱱᱟ ᱟᱨ ᱦᱟᱱᱟ ᱠᱚᱞᱦᱟᱱ ᱥᱮᱫ ᱢᱮᱱᱟᱜ ᱠᱚᱣᱟ, ᱟᱨ ᱦᱚᱲ ᱜᱮ ᱵᱟᱹᱱᱩᱜ ᱠᱚᱣᱟ, ᱵᱟᱭ ᱧᱮᱞ ᱧᱟᱢᱮᱫ ᱠᱚᱣᱟ᱾ ᱵᱟᱭ ᱧᱮᱞ ᱧᱟᱢᱮᱫ ᱠᱚᱣᱟ᱾ ᱩᱱᱤ ᱵᱚᱠᱟ ᱪᱩᱫᱤ ᱫᱚ ᱵᱤᱡᱮᱯᱤ ᱨᱮ ᱛᱟᱦᱮᱸ ᱞᱮᱱᱟᱭ ᱥᱮ᱾ ᱦᱮᱸ, ᱚᱱᱟ ᱛᱮᱜᱮ ᱩᱱᱤ ᱱᱤᱛᱚᱜ ᱪᱤᱠᱟᱹ ᱪᱤᱠᱟᱹᱛᱮ ᱵᱮᱱᱟᱣ ᱟᱠᱟᱫᱮᱭᱟ, ᱱᱤᱛᱚᱜ ᱟᱫᱚ ᱚᱱᱠᱟ ᱧᱟᱢ ᱠᱟᱫ ᱯᱷᱤᱨ ᱩᱠᱩ ᱵᱟᱲᱟᱭᱮᱫᱟ᱾ ᱩᱱᱤ ᱫᱚ ᱫᱟᱵᱟᱣ ᱮᱢᱟᱣᱟᱭᱟ ᱦᱟᱸᱜ, ᱚᱱᱟ ᱫᱚ ᱠᱚ ᱨᱚᱲ ᱜᱮ ᱱᱮᱛᱟᱨ ᱫᱚ᱾ ᱦᱮᱸ᱾ ᱩᱱᱤ ᱫᱚ ᱮᱠ ᱵᱮᱠ ᱫᱚ ᱟᱡ ᱛᱮᱫᱚ ᱵᱟᱭ ᱤᱭᱟᱹ ᱥᱮ, ᱟᱢ ᱱᱚᱰᱮ ᱟᱢ ᱡᱟᱱᱛᱟᱱ ᱨᱮ ᱮᱠᱫᱚᱢ ᱩᱜᱽᱨ ᱦᱩᱭᱩᱜᱼᱟ᱾ ᱟᱵᱚ ᱥᱟᱱᱛᱟᱲ ᱢᱤᱫᱴᱮᱱ ᱟᱹᱫᱤᱵᱟᱹᱥᱤ ᱢᱤᱫᱴᱮᱱ ᱤᱭᱟᱹ ᱦᱮᱱᱟᱜ ᱥᱮ ᱪᱷᱟᱛᱨᱚ ᱥᱚᱝᱜᱷ? ᱦᱮᱸ, ᱦᱮᱸ᱾ ᱚᱱᱟ ᱪᱷᱟᱛᱨᱚ ᱥᱚᱝᱜᱷ ᱠᱮᱴᱮᱡ ᱦᱩᱭᱩᱜᱼᱟ, ᱵᱩᱡᱷᱟᱹᱣ? ᱦᱮᱸ, ᱮᱠᱫᱚᱢ ᱡᱚᱵᱚᱨᱡᱚᱥᱛᱤ ᱥᱚᱵ ᱦᱚᱲ ᱪᱟᱞᱟᱜ ᱦᱩᱭᱩᱜᱼᱟ ᱛᱚ᱾ ᱦᱮᱸ, ᱡᱚᱵᱚᱨᱡᱚᱥᱛ᱾ ᱡᱟᱦᱟᱸ ᱞᱮᱠᱟᱱᱟᱜ ᱜᱮ ᱩᱭᱦᱟᱹᱨ ᱜᱮ ᱡᱚᱵᱚᱨᱡᱚᱥᱛ ᱪᱟᱞᱟᱜ ᱦᱩᱭᱩᱜ ᱜᱮᱭᱟ᱾ ᱦᱮᱸ, ᱦᱮᱸ, ᱦᱮᱸ᱾ ᱵᱟᱠᱷᱟᱱ ᱱᱩᱠᱩ ᱫᱤᱠᱩ ᱵᱟᱠᱚ ᱪᱮᱛᱟᱜᱼᱟ᱾ ᱦᱮᱸ᱾ ᱟᱹᱫᱤᱵᱟᱹᱥᱤ ᱪᱷᱟᱛᱨᱚ ᱥᱚᱝᱜᱷ ᱢᱚᱡᱽᱵᱩᱛ ᱦᱩᱭᱩᱜᱼᱟ, ᱛᱚᱵ ᱢᱚᱡᱽᱵᱩᱛ ᱦᱩᱭᱩᱜᱼᱟ᱾ ᱦᱮᱸ᱾ ᱵᱩᱡᱷᱟᱹᱣ? ᱦᱮᱸ᱾ ᱦᱮᱸ, ᱛᱚ ᱤᱱᱟᱹᱜ ᱜᱮᱞᱟᱝ ᱱᱤᱛᱚᱜ ᱫᱚᱞᱟᱝ ᱜᱚᱞᱯᱚ ᱠᱟᱱᱟ ᱦᱳ, ᱱᱤᱛᱚᱜ ᱴᱟᱭᱤᱢ ᱠᱚ ᱦᱩᱭᱱᱟ ᱦᱟᱸᱜ᱾ ᱯᱷᱤᱨ ᱟᱨᱚ ᱴᱟᱭᱤᱢ ᱢᱮᱱᱟᱜ ᱜᱮᱭᱟ ᱵᱟᱫᱽ ᱨᱮ᱾ ᱦᱮᱸ? ᱟᱞᱚ ᱯᱮ ᱤᱫᱤ ᱦᱚᱪᱚ ᱠᱚᱣᱟ, ᱟᱞᱚ ᱯᱮ ᱤᱫᱤ ᱦᱚᱪᱚ ᱠᱚᱣᱟ᱾ ᱦᱮᱞᱳ᱾ ᱟᱞᱚ ᱮᱢᱟ ᱠᱚᱣᱟ, ᱟᱞᱚ ᱮᱢᱟ ᱠᱚᱣᱟ, ᱟᱞᱚ ᱮᱢᱟ ᱠᱚᱣᱟ, ᱟᱞᱚ ᱮᱢᱟ ᱠᱚᱣᱟ᱾ ᱟᱞᱚ ᱮᱢᱟ ᱠᱚᱣᱟ ᱠᱩᱰᱤ, ᱟᱞᱚ ᱮᱢᱟ ᱠᱚᱣᱟ ᱠᱩᱰᱤ᱾ ᱟᱞᱚ ᱮᱢᱟ᱾ কি কয় তো, জার্কিন নাই দিয়ে কো কি? नहीं, नहीं, जर्किन, जर्किन यहाँ डाले ना, सेल गढ़ा नजर आ रहा, समझ ला? हाँ। तो जर्किन ना दिया, अभी प्लान करा, पानी चल जीता हूँ दे। हाँ। जरकिनवा के चलते यहाँ पानी जमा भए गेला, हुंदे से आवो, पानी सब हियाँ जमा भए हो। ए बाबू, यहाँ जरकिन बना, ये खोल दिए, रास्ता खोल दिए, काट के खोल दिए। हेलो। ए भैया, देखिए, इस तरह ले जाता है। हेलो। फिर कल बोला कि यहाँ जरकिन चाहिए। अच्छा, ये सब बताइए, ये सब काम होना चाहिए? हाँ? बंद, बंद कर, बंद कर, बंद कर काम। ये सब कोई नीति लगे यार। एते एते आदमी हमर झूठे खाटो। हेलो। एक गो जरकिन लगा, एक पे तो कैसन बोलबा? कल होते हमरा काम बंद करा देबा। ᱦᱮᱸ ᱦᱳ, ᱢᱟ ᱨᱚᱲ ᱢᱮ᱾ ᱢᱮᱱ ᱫᱟᱠᱚ ᱪᱤᱠᱟᱹᱭ ᱫᱟᱠᱚ ᱱᱩᱠᱩ? ᱟᱨ? ᱪᱤᱠᱟᱹᱭᱮᱫ ᱛᱟᱢᱟ ᱠᱚ ᱦᱚᱵᱚ ᱠᱚ ᱜᱩᱞᱤ ᱫᱚ? ᱟᱨᱮ ᱢᱟᱞ ᱠᱚ ᱟᱹᱛᱠᱤᱨᱮᱜᱼᱟ᱾ ᱪᱮᱫ ᱞᱮ ᱟᱹᱠᱤᱨᱟ? ᱪᱮᱫ ᱞᱮ ᱟᱹᱠᱤᱨᱟ? ᱟᱭᱟᱜ ᱠᱟᱱᱟ᱾ ᱦᱮᱸ ᱛᱚ, ᱚᱱᱟ ᱪᱮᱫ? ᱠᱟᱹᱢᱤ ᱦᱩᱭᱩᱜᱼᱟ, ᱥᱟᱨᱮᱜᱚᱜᱼᱟ, ᱩᱱᱨᱮ ᱤᱫᱤ ᱢᱮ᱾ ᱞᱟᱦᱟ ᱨᱮ ᱵᱟᱝ ᱤᱫᱤ ᱫᱟᱲᱮᱭᱟᱜᱼᱟ᱾ ᱫᱤᱠᱩ ᱠᱟᱱᱟ ᱠᱚ ᱥᱮ ᱦᱚᱲ ᱦᱚᱸ? ᱦᱮᱸ? ᱟᱨᱦᱚᱸ? ᱫᱤᱠᱩ ᱠᱟᱱᱟ ᱠᱚ ᱥᱮ ᱦᱚᱲ? ᱮᱠᱮᱱ ᱢᱟᱠᱲᱮ ᱠᱟᱱᱟ ᱠᱚ᱾ ᱛᱟᱦᱚᱞᱮ ᱡᱚᱵᱚᱨᱡᱚᱥᱛᱤ ᱮᱠᱫᱚᱢ ᱤᱫᱤᱭᱟᱞᱮᱢ ᱤᱫᱤ ᱛᱟᱠᱚ᱾ ᱤᱫᱤ ᱵᱟᱝ ᱦᱩᱭᱩᱜᱼᱟ ᱢᱮᱛᱟ ᱠᱚᱢ᱾ ᱡᱚᱴᱮᱫ ᱵᱟᱝ ᱦᱩᱭᱩᱜᱼᱟ᱾ ᱦᱮᱸ? ᱵᱟᱝ ᱡᱮ ᱟᱞᱚᱢ ᱡᱚᱴᱮᱫ ᱠᱚᱣᱟ ᱵᱟᱠᱷᱟᱱ ᱫᱚ᱾ ᱮᱠᱫᱚᱢ ᱵᱟᱹᱲᱦᱟᱹ ᱠᱚ ᱛᱤᱨᱤ ᱡᱤᱨᱤᱭᱮᱫ ᱠᱷᱟᱱ ᱟᱭᱳ ᱦᱚᱲ ᱦᱮᱱᱟᱜ ᱠᱚᱣᱟ ᱥᱮ᱾ ᱵᱚᱱᱫ ᱢᱮ, ᱰᱟᱭᱨᱮᱠᱴ ᱵᱚᱱᱫ ᱦᱚᱪᱚ ᱠᱚᱢᱮ ᱫᱚᱠᱟᱱ᱾ ᱚᱱᱟ ᱜᱮ ᱞᱟᱹᱭ ᱟᱠᱚ ᱠᱟᱹᱱᱟᱹᱧ, ᱵᱚᱱᱫ ᱠᱟᱛᱮᱧ ᱪᱟᱞᱟᱣ ᱩᱛᱟᱹᱨᱚᱜᱼᱟ᱾ ᱦᱮᱸ ᱛᱚ ᱵᱟᱠᱷᱟᱡ ᱪᱮᱫ? ᱦᱮᱸ᱾ ᱟᱨ ᱫᱚ ᱟᱞᱚᱯᱮ ᱨᱚᱲ ᱵᱟᱲᱟᱭᱟ ᱦᱟᱸᱜ᱾ ᱦᱮᱸ᱾ ᱢᱮᱱᱫᱟᱹᱧ ᱦᱳᱭ, ᱤᱱᱟᱹᱜ ᱜᱮᱞᱟᱝ ᱜᱚᱞᱯᱷᱚᱭᱟ ᱱᱤᱛᱚᱜ ᱫᱚ, ᱟᱨᱦᱚᱸ ᱱᱟᱦᱟᱜ ᱜᱚᱞᱯᱷᱚᱭᱟ ᱟᱨ ᱰᱤᱯᱴᱤ ᱛᱤᱨᱮᱢ ᱪᱟᱞᱟᱜᱼᱟ, ᱰᱤᱯᱴᱤ? ᱱᱤᱛᱚᱜ ᱤᱧ ᱪᱟᱞᱟᱜ ᱠᱟᱱᱟ ᱛᱚ᱾ ᱦᱮᱸ, ᱢᱮᱱ ᱮᱠᱫᱚᱢ ᱟᱱᱫᱳᱞᱚᱱ ᱟᱵᱚᱱ ᱪᱷᱟᱛᱨᱚ ᱥᱚᱝᱜᱷ ᱠᱷᱚᱡ, ᱵᱩᱡᱷᱟᱹᱣ? ᱮᱠᱫᱚᱢ ᱥᱟᱱᱛᱷᱟᱞᱤ ᱡᱟᱹᱨᱩᱨᱤ ᱠᱟᱱᱟ᱾ ᱵᱷᱟᱥᱟ, ᱥᱟᱱᱛᱷᱟᱞᱤ ᱨᱟᱡᱽ ᱵᱷᱟᱥᱟ ᱦᱩᱭᱩᱜ ᱪᱟᱹᱭ᱾ ᱮᱠᱫᱚᱢ ᱦᱩᱭᱩᱜ᱾ ᱚᱱᱟ ᱩᱱᱤ ᱵᱟᱝ ᱧᱮᱞᱮ ᱠᱟᱱᱟ, ᱵᱚᱫᱞᱟ ᱠᱮᱜᱼᱟᱭ, ᱚᱱᱟ ᱠᱷᱟᱡ ᱫᱚ ᱵᱚᱛᱚᱨ ᱛᱮ ᱞᱟᱦᱟᱛᱮ ᱪᱮᱫ ᱫᱚᱦᱚ ᱞᱮᱫᱟ? ᱦᱮᱸ? ᱞᱟᱦᱟᱛᱮ ᱪᱮᱫ ᱫᱚᱦᱚ ᱞᱮᱜᱼᱟ? ᱧᱩᱛᱩᱢ ᱫᱤᱥᱟᱹᱭᱮᱫ ᱛᱟᱭᱟᱢ ᱥᱮ? ᱨᱟᱢᱫᱟᱥ ᱥᱚᱨᱮᱱ, ᱥᱮ ᱡᱚᱭᱨᱟᱢ ᱢᱟᱦᱟᱛᱚ᱾ ᱦᱮᱸ, ᱪᱮᱫ ᱧᱩᱛᱩᱢ ᱫᱚᱦᱚ ᱞᱮᱫᱟ? ᱟᱞᱮ ᱵᱤᱫᱷᱟᱱ ᱥᱚᱵᱷᱟ ᱨᱮᱱ ᱡᱚᱭᱨᱟᱢ ᱢᱟᱦᱟᱛᱚ᱾ ᱦᱮᱸ ᱛᱚ, ᱚᱱᱟ ᱠᱷᱚᱱ ᱞᱟᱦᱟ ᱧᱩᱛᱩᱢ ᱯᱟᱹᱦᱤᱞᱮ ᱮᱴᱟᱜ ᱛᱟᱦᱮᱸ ᱞᱮᱱᱟ ᱥᱮ? ᱦᱮᱸ, ᱡᱚᱜᱚᱱᱱᱟᱛᱷ ᱢᱟᱦᱟᱛᱚ ᱛᱟᱦᱮᱸ ᱞᱮᱱᱟ ᱯᱟᱹᱦᱤᱞᱮ ᱫᱚ᱾ ᱵᱟᱝ, ᱩᱱᱤ ᱜᱚᱡ ᱮᱱᱟᱭ ᱥᱮ, ᱚᱱᱟᱛᱮ ᱱᱩᱠᱩ ᱪᱟᱱᱥ ᱠᱚ ᱧᱟᱢ ᱠᱮᱫᱟ ᱠᱩᱲᱢᱤ᱾ ᱦᱮᱸ᱾ ᱦᱮᱸ, ᱦᱮᱸ᱾ ᱟᱨ ᱧᱩᱛᱩᱢ ᱦᱚᱸ ᱚᱱᱟ ᱢᱮᱱᱮᱫ ᱫᱚ, ᱚᱱᱟ ᱡᱮᱵᱤᱠᱮ ᱥᱮᱥ ᱛᱟᱦᱮᱸ ᱞᱮᱱᱟ, ᱵᱟᱝ ᱧᱮᱞ ᱠᱟᱱᱟ, ᱵᱚᱛᱚᱨ ᱛᱮ ᱢᱮᱱᱫᱟ ᱤᱧᱟᱹᱜ ᱫᱚ ᱵᱟᱹᱱᱩᱜᱼᱟ ᱥᱮ᱾ ᱡᱮᱵᱤᱠᱮ ᱥᱮᱥ? ᱦᱮᱸ, ᱛᱟᱦᱮᱸ ᱞᱮᱱ ᱛᱟᱭᱟ ᱥᱮ ᱧᱩᱛᱩᱢ? ᱦᱮᱸ, JL ᱮᱢ ᱠᱮᱫᱟ ᱱᱤᱛᱚᱜ ᱫᱚ᱾ ᱦᱮᱸ, ᱵᱚᱛᱚᱨ ᱮᱱᱟ ᱥᱮ, ᱢᱮᱱᱫᱟ ᱤᱧᱟᱹᱜ ᱱᱚᱣᱟ ᱫᱚ ᱤᱧᱟᱹᱜ ᱟᱥᱛᱷᱟᱭᱤ ᱨᱩᱯ ᱛᱮ ᱵᱟᱹᱱᱩᱜ ᱛᱤᱧᱟᱹ ᱚᱱᱟ ᱠᱚ ᱤᱧᱟᱹᱜ ᱵᱷᱟᱥᱟ᱾ ᱛᱚ ᱚᱱᱟᱛᱮ ᱪᱮᱧᱡᱽ ᱠᱟᱫᱟᱭ᱾ ᱦᱮᱸ᱾ ᱚᱱᱟᱜᱮ ᱟᱫᱷᱮ ᱤᱭᱟᱹᱛᱮ ᱵᱟᱭ ᱨᱚᱲ ᱫᱟᱲᱮᱭᱟᱜᱼᱟ ᱥᱮ᱾ ᱦᱮᱸ᱾ ᱵᱩᱡᱽ ᱧᱟᱢ ᱠᱮᱫᱟᱭ, ᱚᱱᱟᱛᱮ ᱪᱮᱧᱡᱽ ᱠᱟᱫᱟᱭ᱾ ᱠᱩᱪ ᱵᱷᱤ ᱱᱤᱛᱚᱜ ᱫᱚ ᱨᱚᱲᱟᱭ᱾ ᱦᱮᱸ, ᱦᱮᱸ, ᱦᱮᱸ᱾ ᱚᱱᱟ ᱞᱟᱭ ᱪᱮᱧᱡᱽ ᱠᱮᱜᱼᱟ᱾ ᱦᱮᱸ᱾ ᱦᱮᱸ, ᱛᱚ ᱤᱱᱟᱹᱜ ᱜᱮᱞᱟᱝ ᱜᱚᱞᱯᱷᱚᱭᱮᱫᱟ ᱱᱤᱛᱚᱜ ᱫᱚ᱾ ᱦᱮᱸ, ᱢᱟ, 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 ᱠᱟᱹᱢᱤ ᱢᱮ, ᱦᱮᱸ᱾ ᱟᱪᱪᱷᱟ, ᱟᱪᱪᱷᱟ᱾ ᱴᱷᱤᱠ, ᱴᱷᱤᱠ᱾